ᱦᱳᱭ, ᱛᱤᱦᱤᱧ ᱥᱟᱱᱟᱢ ᱥᱟᱱᱛᱟᱲ ᱯᱟᱹᱴᱷᱩᱣᱟᱹ ᱜᱟᱶᱛᱟ ᱪᱮᱛᱟᱱ ᱵᱟᱹᱭᱥᱤ ᱟᱨ ᱠᱳᱠᱲᱟᱡᱷᱟᱲ ᱡᱤᱞᱟ ᱵᱟᱹᱭᱥᱤᱭᱟᱜ ᱡᱟᱦᱟᱸ ᱱᱮᱰᱟᱣ ᱛᱮ ᱱᱚᱣᱟ ᱢᱤᱫᱴᱮᱱ ᱵᱨᱤᱦᱚᱛ ᱨᱮᱞᱤ ᱢᱤᱫᱴᱮᱱ ᱟᱨᱟᱢᱵᱷᱚ ᱦᱩᱭ ᱠᱟᱱᱟ᱾ ᱱᱚᱣᱟ ᱨᱮᱞᱤ ᱨᱮᱱᱟᱜ ᱫᱚ ᱢᱤᱫᱴᱮᱱ ᱩᱫᱽᱫᱮᱥᱥᱚ ᱦᱩᱭᱩᱜ ᱠᱟᱱᱟ ᱡᱮ ᱟᱥᱟᱢ ᱨᱮᱱ ᱜᱤᱨᱟᱹᱵᱟᱹᱥᱤ ᱥᱟᱱᱛᱟᱲ ᱦᱚᱲ ᱦᱚᱯᱚᱱ ᱠᱚ ᱡᱮᱢᱚᱱ ᱟᱥᱟᱢ ᱥᱚᱨᱠᱟᱨ ᱩᱥᱟᱹᱨᱟ ᱛᱮᱜᱮ ᱟᱵᱚ ᱜᱮ ᱡᱚᱱᱚᱡᱟᱛᱤ ᱠᱚᱨᱚᱱ ᱥᱮ ᱥᱤᱰᱩᱞ ᱨᱮᱱᱟᱜ ᱢᱚᱨᱡᱟᱫᱟ ᱮᱢᱟᱵᱚᱱ ᱢᱟᱭ᱾ ᱟᱨ ᱧᱮᱞᱚᱜ ᱠᱟᱱᱟ ᱡᱮ ᱟᱥᱟᱢ ᱨᱮᱱ ᱜᱤᱨᱟᱹᱵᱟᱹᱥᱤ ᱥᱟᱱᱛᱟᱲ ᱦᱚᱲ ᱦᱚᱯᱚᱱ ᱠᱚ ᱛᱤᱦᱤᱧ ᱦᱚᱸ ᱦᱟᱥᱟ ᱨᱮᱱᱟᱜ ᱡᱟᱭᱜᱟ ᱡᱚᱢᱤ ᱨᱮᱱᱟᱜ ᱚᱫᱷᱤᱠᱟᱨ ᱵᱟᱠᱚ ᱧᱟᱢ ᱠᱟᱫᱟ, ᱡᱮ ᱩᱥᱟᱹᱨᱟ ᱛᱮᱜᱮ ᱟᱥᱟᱢ ᱥᱚᱨᱠᱟᱨ ᱡᱮᱢᱚᱱ ᱟᱵᱚ ᱜᱮ ᱡᱟᱦᱟᱸ ᱟᱵᱚᱣᱟᱜ ᱦᱟᱥᱟ ᱨᱮᱱᱟᱜ ᱚᱫᱷᱤᱠᱟᱨ ᱢᱮᱱᱟᱜ ᱛᱟᱵᱚᱱᱟ, ᱚᱱᱟ ᱡᱮᱢᱚᱱ ᱚᱫᱷᱤᱠᱟᱨ ᱮᱢ ᱠᱟᱛᱮ ᱡᱟᱦᱟᱸ ᱯᱷᱚᱨᱮᱥᱴ ᱨᱟᱭᱤᱴ ᱮᱠᱴ ᱢᱮᱱᱟᱜᱼᱟ, ᱚᱱᱟ ᱮᱠᱴ ᱚᱫᱷᱤᱱ ᱨᱮ ᱟᱵᱚ ᱜᱮ ᱡᱟᱦᱟᱸ ᱵᱤᱨ ᱦᱟᱥᱟ ᱨᱮ ᱟᱵᱚ ᱡᱟᱦᱟᱸᱭ ᱠᱚ ᱢᱮᱱᱟᱜ ᱵᱚᱱᱟ, ᱡᱮᱢᱚᱱ ᱚᱸᱰᱮ ᱵᱤᱨ ᱦᱟᱥᱟ ᱨᱮ ᱦᱚᱲ, ᱵᱤᱨ ᱦᱟᱥᱟ ᱨᱮ ᱛᱟᱦᱮᱱ ᱦᱚᱲ ᱠᱚᱦᱚᱸ ᱡᱮᱢᱚᱱ ᱦᱟᱥᱟ ᱨᱮᱱᱟᱜ ᱚᱫᱷᱤᱠᱟᱨ ᱮᱢ ᱨᱮᱱᱟᱜ ᱵᱮᱵᱚᱥᱛᱷᱟ ᱟᱥᱟᱢ ᱥᱚᱨᱠᱟᱨ ᱵᱮᱵᱚᱥᱛᱷᱟ ᱟᱵᱚᱱ ᱢᱟᱭ᱾ ᱟᱨᱚ ᱛᱟᱨ ᱯᱤᱪᱷᱮ ᱧᱮᱞᱚᱜ ᱠᱟᱱᱟ ᱡᱮ ᱟᱹᱫᱤᱵᱟᱹᱥᱤ ᱯᱤᱪ ᱮᱠᱚᱨᱰ 2022 ᱥᱚᱱ ᱨᱮᱠᱚ ᱵᱟᱸᱫᱷᱟᱣ ᱞᱮᱫ ᱟᱥᱟᱢ ᱥᱚᱨᱠᱟᱨ, ᱵᱷᱟᱨᱚᱛ ᱥᱚᱨᱠᱟᱨ, ᱟᱨᱚ ᱡᱟᱦᱟᱸ 5ᱴᱤ ᱠᱟᱛᱮ ᱟᱵᱚᱨᱮᱱ ᱥᱮᱸᱜᱮᱞ ᱪᱩᱴᱤ ᱠᱚ ᱛᱤᱱ ᱫᱷᱟᱹᱨᱤᱡ ᱚᱱᱟ ᱤᱢᱯᱞᱤᱢᱮᱱᱴᱮᱥᱚᱱ ᱫᱚ ᱟᱹᱣᱨᱤ ᱵᱟᱝ ᱦᱩᱭᱩᱜ ᱠᱟᱱᱟ᱾ ᱛᱚ ᱱᱚᱰᱮ ᱠᱷᱚᱱ ᱜᱮ ᱟᱥᱟᱢ ᱥᱚᱨᱠᱟᱨ ᱜᱮ ᱱᱮᱦᱚᱨ ᱦᱩᱭᱩᱜ ᱠᱟᱱᱟ, ᱡᱮᱢᱚᱱ ᱟᱯᱮ ᱟᱹᱫᱤᱵᱟᱹᱥᱤ ᱯᱤᱪ ᱮᱠᱚᱨᱰ ᱯᱮ ᱮᱠᱚᱨᱰ ᱠᱮᱫᱟ ᱯᱮ, ᱡᱮᱢᱚᱱ ᱱᱚᱣᱟ ᱟᱹᱫᱤᱵᱟᱹᱥᱤ ᱠᱚ ᱰᱮᱵᱷᱞᱚᱯᱢᱮᱱᱴ ᱵᱟᱠᱷᱨᱟ ᱛᱮ ᱟᱯᱮ ᱡᱟᱦᱟᱸ ᱯᱮᱠᱮᱡᱽ ᱯᱮ ᱜᱷᱳᱥᱚᱱᱟ ᱠᱮᱫᱟ, ᱛᱤᱱ ᱫᱷᱟᱹᱨᱤᱡ ᱯᱮᱠᱮᱡᱽ ᱟᱹᱣᱨᱤ ᱵᱟᱯᱮ ᱮᱢ ᱠᱟᱜ ᱠᱚᱣᱟ᱾ ᱡᱮᱢᱚᱱ ᱟᱥᱟᱢ ᱥᱚᱨᱠᱟᱨ ᱱᱚᱰᱮ ᱠᱷᱚᱱ ᱜᱮ ᱟᱯᱮ ᱱᱮᱦᱚᱨ ᱦᱩᱭᱩᱜ ᱠᱟᱱᱟ, ᱡᱮᱢᱚᱱ ᱡᱟᱦᱟᱸ ᱟᱹᱫᱤᱵᱟᱹᱥᱤ ᱯᱤᱪ ᱮᱠᱚᱨᱰ ᱵᱷᱤᱛᱤᱨ ᱨᱮ ᱡᱟᱦᱟᱸ ᱟᱯᱮᱭᱟᱜ ᱯᱮᱠᱮᱡᱽ ᱛᱟᱦᱮᱸ ᱞᱮᱱᱟ, ᱟᱥᱟᱢ ᱥᱚᱨᱠᱟᱨ, ᱵᱷᱟᱨᱚᱛ ᱥᱚᱨᱠᱟᱨ ᱡᱮᱢᱚᱱ ᱚᱱᱟ ᱯᱮᱠᱮᱡᱽ ᱟᱯᱮ ᱩᱥᱟᱹᱨᱟ ᱛᱮᱵᱚᱱ ᱨᱤᱞᱤᱡᱽ ᱯᱮ, ᱡᱮᱢᱚᱱ ᱟᱹᱫᱤᱵᱟᱹᱥᱤ ᱦᱚᱲ ᱠᱚ, ᱟᱹᱫᱤᱵᱟᱹᱥᱤ ᱛᱷᱚᱠ ᱨᱮᱱ ᱦᱚᱲ ᱠᱚ ᱡᱮᱢᱚᱱ ᱰᱮᱵᱷᱞᱚᱯᱢᱮᱱᱴ ᱦᱩᱭᱩᱜ᱾ ᱛᱟᱨ ᱯᱤᱪᱷᱮ ᱧᱮᱞᱚᱜ ᱠᱟᱱᱟ ᱟᱨᱚ ᱢᱤᱫᱴᱟᱝ ᱟᱥᱟᱢ ᱵᱟᱵᱚᱫ ᱢᱤᱫᱴᱟᱝ ᱰᱤᱢᱟᱱᱰ ᱞᱮ ᱫᱚᱦᱚᱭ ᱫᱟ ᱡᱮ ᱡᱟᱦᱟᱸ ᱟᱥᱟᱢ ᱨᱮ ᱧᱮᱞᱚᱜ ᱠᱟᱱᱟ ᱛᱤᱦᱤᱧ ᱤᱱᱟᱨ ᱞᱟᱭᱤᱱ ᱯᱟᱨᱢᱤᱴ ᱨᱮᱱᱟᱜ ᱵᱮᱵᱚᱥᱛᱷᱟ, ᱡᱮ ᱟᱥᱟᱢ ᱨᱮ ᱡᱟᱦᱟᱸᱭ ᱦᱚᱲ ᱠᱚ ᱦᱤᱡᱩᱜ ᱟᱠᱚ ᱛᱤᱦᱤᱧ ᱠᱳᱱᱳ ᱤᱱᱟᱨ ᱞᱟᱭᱤᱱ ᱯᱟᱨᱢᱤᱴ ᱨᱮᱱᱟᱜ ᱵᱮᱵᱚᱥᱛᱷᱟ ᱵᱟᱹᱱᱩᱜᱼᱟ᱾ ᱛᱤᱦᱤᱧ ᱡᱩᱫᱤ ᱟᱵᱚ ᱚᱨᱩᱱᱟᱪᱚᱞ ᱦᱚᱲ ᱥᱮᱱᱚᱜ ᱠᱟᱱᱟ ᱠᱚ, ᱚᱨᱩᱱᱟᱪᱚᱞ ᱥᱮᱱᱚᱜ ᱠᱟᱱᱟ ᱠᱚ, ᱱᱟᱜᱟᱞᱮᱱᱰ ᱠᱚ ᱥᱮᱱᱚᱜ ᱠᱟᱱᱟ ᱠᱚ, ᱡᱮ ᱚᱸᱰᱮ ᱤᱱᱟᱨ ᱞᱟᱭᱤᱱ ᱯᱟᱨᱢᱤᱴ ᱯᱟᱨᱢᱤᱥᱚᱱ ᱦᱟᱛᱟᱣ ᱠᱟᱛᱮ ᱦᱚᱲ ᱥᱮᱱᱚᱜ ᱦᱩᱭᱩᱜ ᱠᱟᱱᱟ᱾ ᱡᱮᱢᱚᱱ ᱤᱱᱟᱨ ᱞᱟᱭᱤᱱ ᱯᱟᱨᱢᱤᱴ ᱨᱮᱱᱟᱜ ᱵᱮᱵᱚᱥᱛᱷᱟ ᱡᱮᱢᱚᱱ ᱟᱥᱟᱢ ᱥᱚᱨᱠᱟᱨ ᱟᱥᱟᱢ ᱨᱮ ᱵᱮᱵᱚᱥᱛᱷᱟ ᱠᱟᱛᱮ ᱡᱮᱢᱚᱱ ᱟᱥᱟᱢ ᱨᱮᱱ ᱜᱤᱨᱟᱹᱵᱟᱹᱥᱤ ᱦᱚᱲ ᱠᱚᱣᱟᱜ ᱡᱟᱛᱮ ᱯᱨᱚᱴᱮᱠᱥᱚᱱ ᱞᱟᱹᱜᱤᱫ ᱵᱮᱵᱚᱥᱛᱷᱟᱭ ᱢᱮ, ᱚᱱᱟᱜᱮ ᱟᱞᱮ ᱱᱚᱛᱮ ᱠᱷᱚᱱ ᱱᱮᱦᱚᱨ ᱞᱮ ᱫᱚᱦᱚᱭ ᱫᱟᱞᱮ᱾ ᱟᱨᱚ ᱧᱮᱞᱚᱜ ᱠᱟᱱᱟ ᱛᱤᱦᱤᱧ 2026 ᱨᱮᱱᱟᱜ ᱤᱞᱮᱠᱥᱚᱱ ᱦᱚᱸ ᱦᱤᱡᱩᱜ ᱠᱟᱱ ᱜᱮᱭᱟ᱾ ᱤᱞᱮᱠᱥᱚᱱ ᱯᱨᱚᱛᱛᱮᱠ ᱵᱚᱪᱷᱚᱨ ᱜᱮ ᱤᱞᱮᱠᱥᱚᱱ ᱞᱟᱦᱟ ᱨᱮᱜᱮ, ᱤᱞᱮᱠᱥᱚᱱ ᱥᱩᱢᱩᱝ ᱞᱮᱠᱷᱟᱡ ᱜᱮ ᱥᱚᱨᱠᱟᱨᱮ ᱟᱵᱚ ᱜᱮ ᱞᱚᱞᱤᱯᱚᱯ ᱞᱮᱠᱟ ᱮᱢᱟ ᱵᱚᱱ ᱠᱟᱱᱟ, ᱡᱮᱢᱚᱱ ᱡᱮ ᱟᱥᱟᱢ ᱥᱚᱨᱠᱟᱨ ᱵᱚᱞᱮ ᱯᱨᱚᱛᱤᱵᱮᱫᱚᱱ ᱫᱟᱹᱠᱷᱤᱞ ᱨᱮᱱᱟᱜ ᱮ ᱵᱮᱵᱚᱥᱛᱷᱟᱭᱮᱫ ᱜᱮ᱾ ᱧᱮᱞᱚᱜ ᱠᱟᱱᱟ ᱛᱚ ᱚᱱᱟ ᱯᱨᱚᱛᱤᱵᱮᱫᱚᱱ ᱫᱟᱹᱠᱷᱤᱞ ᱫᱟᱹᱠᱷᱤᱞ ᱛᱮᱦᱚᱸ ᱛᱤᱦᱤᱧ ᱟᱨᱡᱮ ᱵᱟᱝ ᱥᱮᱴᱮᱨ ᱫᱟᱭ, NCSC ᱵᱟᱝ ᱥᱮᱴᱮᱨ ᱫᱟᱭ, ᱡᱮ ᱥᱮᱱᱴᱨᱟᱞ ᱜᱚᱵᱷᱚᱨᱱᱢᱮᱱᱴ ᱴᱷᱮᱱ ᱱᱚᱣᱟ ᱟᱵᱚᱣᱟᱜ ᱡᱟᱦᱟᱸ ᱯᱨᱚᱛᱤᱵᱮᱫᱚᱱ ᱥᱤᱰᱩᱞ ᱚᱱᱟ ᱵᱟᱭ ᱥᱮᱴᱮᱨ ᱫᱟᱭ᱾ ᱛᱚ ᱱᱚᱰᱮ ᱠᱷᱚᱱ ᱜᱮ ᱟᱥᱟᱢ ᱥᱚᱨᱠᱟᱨ ᱥᱯᱚᱥᱴᱚ ᱠᱟᱱᱟ ᱡᱮ ᱟᱥᱟᱢ ᱥᱚᱨᱠᱟᱨ ᱟᱯᱮ ᱡᱩᱫᱤ ᱟᱥᱟᱢ ᱨᱮᱱ ᱥᱟᱱᱛᱟᱲ ᱦᱚᱲ ᱦᱚᱯᱚᱱ ᱠᱚ ᱟᱯᱮ ᱥᱤᱰᱩᱞ ᱨᱮᱱᱟᱜ ᱟᱯᱮᱭᱟᱜ ᱡᱩᱫᱤ ᱥᱟᱹᱨᱤ ᱜᱮ ᱟᱯᱮᱭᱟᱜ ᱢᱚᱱ ᱢᱮᱱᱟᱜ ᱛᱟᱯᱮ, ᱛᱚᱵᱮ ᱟᱯᱮ ᱥᱟᱱᱛᱟᱲ ᱵᱟᱠᱷᱨᱟ ᱨᱮᱜᱮ ᱯᱨᱚᱛᱤᱵᱮᱫᱚᱱ ᱡᱟᱦᱟᱸ ᱵᱷᱟᱨᱚᱛ ᱥᱚᱨᱠᱟᱨ ᱥᱮᱫ ᱫᱟᱹᱠᱷᱤᱞ ᱯᱮ, ᱡᱮᱢᱚᱱ ᱟᱥᱟᱢ ᱨᱮᱱ ᱥᱟᱱᱛᱟᱲ ᱦᱚᱲ ᱦᱚᱯᱚᱱ ᱠᱚ ᱥᱤᱰᱩᱞ ᱵᱟᱠᱷᱨᱟ ᱠᱚ ᱥᱤᱰᱩᱞ ᱠᱚ ᱧᱟᱢ᱾